ᱤᱥᱚᱨ ᱵᱟᱵᱟᱭ ᱥᱟᱨᱦᱟᱣ ᱠᱚᱜ ᱢᱟ᱾ ᱜᱩᱱᱢᱟᱱ ᱡᱚᱦᱟᱨ ᱤᱥᱚᱨ ᱵᱟᱵᱟᱧ ᱮᱢᱟᱭ ᱠᱟᱱᱟ ᱛᱮᱦᱮᱧᱟᱜ ᱫᱤᱱ ᱧᱩᱛᱩᱢ ᱛᱮ, ᱱᱚᱣᱟ ᱥᱚᱢᱚᱭ ᱧᱩᱛᱩᱢ ᱛᱮ᱾ ᱟᱨ ᱛᱮᱦᱮᱧ ᱤᱧ ᱤᱥᱚᱨᱟᱜ ᱠᱟᱛᱷᱟ ᱠᱟᱱᱟ᱾ ᱟᱨ ᱱᱚᱣᱟ ᱪᱮᱪᱮᱫ ᱟᱜ ᱥᱮᱫ ᱛᱮ ᱟᱹᱰᱤ ᱩᱛᱟᱹᱨ ᱦᱚᱲ ᱟᱵᱚᱣᱟᱜ ᱵᱮᱠᱛᱤᱜᱚᱛ ᱟᱛᱢᱤᱠ ᱩᱱᱱᱚᱛᱤ ᱦᱩᱭᱩᱜᱼᱟ ᱡᱳᱨ ᱜᱮ᱾ ᱟᱨ ᱛᱤᱱᱟᱹᱜ ᱦᱚᱲ ᱤᱧᱟᱹᱜ ᱵᱷᱤᱰᱤᱭᱳ ᱯᱮ ᱧᱮᱞᱮᱫ ᱠᱟᱱᱟ, ᱠᱚᱱᱴᱤᱱᱤᱭᱩ ᱧᱮᱞ ᱤᱫᱤ ᱯᱮ᱾ ᱫᱩᱞᱟᱹᱲᱤᱭᱟᱹ, ᱤᱧ ᱪᱮᱫ ᱟᱵᱚᱱᱤᱧ ᱠᱷᱚᱡᱽ ᱠᱟᱱᱟ, ᱯᱷᱟᱣᱩᱱᱰᱮᱥᱚᱱ, ᱢᱟᱹᱥᱤᱭᱟᱜ ᱯᱷᱟᱣᱩᱱᱰᱮᱥᱚᱱ ᱞᱟᱹᱜᱤᱫ, ᱠᱟᱛᱷᱟ ᱨᱮᱭᱟᱜ ᱯᱷᱟᱣᱩᱱᱰᱮᱥᱚᱱ ᱞᱟᱹᱜᱤᱫ ᱪᱮᱫ ᱞᱮᱠᱟᱛᱮ ᱟᱵᱚ ᱢᱟᱹᱥᱤ ᱨᱮᱵᱚᱱ ᱨᱮᱦᱮᱫ ᱫᱟᱲᱮ ᱠᱚᱜᱼᱟ, ᱢᱟᱹᱥᱤᱭᱟᱜ ᱠᱟᱛᱷᱟ ᱨᱮᱵᱚᱱ ᱨᱮᱦᱮᱫ ᱫᱟᱲᱮ ᱠᱚᱜᱼᱟ ᱟᱨ ᱵᱚᱱ ᱦᱟᱨᱟ ᱵᱩᱨᱩ ᱠᱚᱜᱼᱟ ᱟᱨ ᱡᱟᱭᱡᱩᱜᱽ ᱡᱤᱭᱚᱱ ᱟᱵᱚ ᱵᱚᱱ ᱥᱮᱴᱮᱨ ᱫᱟᱲᱮ ᱠᱚᱜᱼᱟ᱾ ᱟᱨ ᱡᱚᱛᱚ ᱵᱤᱥᱚᱭ ᱨᱮ ᱟᱵᱚ ᱵᱚᱱ ᱪᱮᱫᱟ, ᱢᱮᱛᱟᱜ ᱢᱮ, ᱱᱮᱣᱤᱧ ᱮᱢᱟᱣᱟᱵᱚᱱᱟ᱾ ᱟᱨ ᱚᱱᱟ ᱫᱚ ᱥᱟᱯᱲᱟᱣ ᱠᱟᱱᱟ ᱤᱥᱚᱨ ᱵᱟᱵᱟ ᱟᱨ ᱩᱱᱤᱭᱟᱜ ᱨᱟᱡᱚᱥᱴᱤ ᱵᱟᱵᱚᱛ ᱨᱮ, ᱵᱟᱧᱪᱟᱣ ᱵᱟᱵᱚᱛ ᱨᱮ, ᱤᱥᱚᱨᱟᱜ ᱠᱟᱛᱷᱟ ᱵᱟᱵᱚᱛ ᱨᱮ, ᱤᱥᱚᱨᱟᱜ ᱠᱟᱛᱷᱟ ᱪᱮᱫ ᱞᱮᱠᱟ ᱯᱟᱲᱦᱟᱣ ᱦᱩᱭᱩᱜᱼᱟ, ᱪᱮᱫ ᱞᱮᱠᱟ ᱠᱷᱚᱸᱫᱽᱨᱚᱱ ᱦᱩᱭᱩᱜᱼᱟ, ᱜᱟᱱᱰᱚᱱ ᱦᱩᱭᱩᱜᱼᱟ, ᱨᱟᱥᱛᱟ ᱵᱟᱵᱚᱛ ᱨᱮᱵᱚᱱ ᱪᱮᱫᱟ, ᱵᱤᱥᱣᱟᱥ ᱵᱟᱵᱚᱛ ᱨᱮ, ᱫᱟᱜ ᱨᱮᱭᱟᱜ ᱵᱟᱯᱛᱤᱥᱢᱟ ᱵᱟᱵᱚᱛ ᱨᱮ, ᱥᱚᱱᱚᱛ ᱡᱚᱜᱼᱟᱜ ᱵᱟᱯᱛᱤᱥᱢᱟ ᱵᱟᱵᱚᱛ ᱨᱮ, ᱛᱤ ᱪᱟᱯᱚ ᱵᱟᱵᱚᱛ ᱨᱮ, ᱪᱮᱫ ᱞᱮᱠᱟᱛᱮ ᱟᱵᱚ ᱮᱴᱟᱜ ᱦᱚᱲ ᱪᱮᱛᱟᱱ ᱨᱮ ᱟᱵᱚ ᱛᱤ ᱵᱚᱱ ᱪᱟᱯᱚ ᱫᱟᱲᱮ ᱠᱮᱭᱟ, ᱪᱟᱯᱚ ᱫᱟᱲᱮ ᱠᱮᱠᱚᱣᱟ, ᱥᱮ ᱪᱮᱞᱟ ᱵᱮᱱᱟᱣ ᱠᱚ ᱵᱟᱵᱚᱛ ᱨᱮ, ᱯᱚᱭᱥᱟ ᱴᱟᱠᱟ ᱵᱟᱵᱚᱛ ᱨᱮ, 10 ᱦᱤᱸᱥ ᱟᱨ ᱪᱟᱸᱫᱟ ᱠᱚ ᱵᱟᱵᱚᱛ ᱨᱮ, ᱩᱯᱟᱹᱥ ᱠᱚᱭ ᱡᱚᱝ ᱵᱟᱵᱚᱛ ᱨᱮ, ᱜᱷᱟᱨᱚᱸᱡᱽ ᱡᱤᱭᱚᱱ ᱵᱟᱵᱚᱛ ᱨᱮ, ᱥᱟᱹᱨᱤ ᱠᱟᱹᱞᱤᱥᱤᱭᱟ ᱵᱟᱵᱚᱛ ᱨᱮ, ᱟᱨ ᱱᱚᱝᱠᱟᱱᱟᱜ ᱟᱹᱰᱤ ᱩᱛᱟᱹᱨ ᱪᱮᱪᱮᱫ ᱟᱜ ᱤᱧ ᱥᱟᱯᱲᱟᱣ ᱟᱠᱟᱫᱟ ᱟᱨ ᱚᱱᱟ ᱪᱮᱪᱮᱫ ᱟᱜ ᱤᱧ ᱮᱢᱟᱵᱚᱱ ᱞᱟᱹᱜᱤᱫ᱾ ᱥᱚ ᱫᱩᱞᱟᱹᱲᱤᱭᱟᱹ, ᱟᱯᱮ ᱱᱤᱨᱚᱱᱛᱚᱨ ᱫᱤᱱᱟᱹᱢ ᱦᱤᱞᱳᱜ ᱛᱷᱚᱲᱟ ᱥᱚᱢᱚᱭ ᱮᱢᱚᱜ ᱯᱮ ᱟᱨ ᱱᱚᱣᱟ ᱪᱮᱱᱮᱞ ᱧᱮᱞ ᱤᱫᱤ ᱯᱮ, ᱡᱳᱨ ᱵᱤᱥᱣᱟᱥ ᱨᱮᱯᱮ ᱦᱟᱨᱟ ᱵᱩᱨᱩᱜᱼᱟ᱾ ᱤᱧᱤᱧ ᱯᱟᱹᱛᱭᱟᱹᱜ ᱠᱟᱱᱟ᱾ ᱟᱨ ᱱᱚᱣᱟ ᱪᱮᱪᱮᱫ ᱟᱜ ᱡᱩᱫᱤ ᱟᱯᱮ ᱯᱮ ᱦᱟᱛᱟᱣ ᱤᱫᱤ ᱞᱮᱠᱷᱟᱱ, ᱡᱟᱦᱟᱸ ᱞᱮᱠᱟᱱᱟᱜ ᱵᱤᱨᱵᱟᱣ ᱦᱤᱡᱩᱜ, ᱢᱩᱥᱠᱤᱞᱟᱜ ᱦᱤᱡᱩᱜ, ᱟᱯᱮ ᱯᱮ ᱛᱤᱸᱜᱩ ᱴᱟᱨᱦᱟᱣ ᱫᱟᱲᱮᱭᱟᱜᱼᱟ᱾ ᱮᱱᱛᱮᱫ ᱢᱟᱹᱥᱤᱦᱤ ᱡᱤᱭᱚᱱ ᱨᱮ ᱯᱷᱟᱣᱩᱱᱰᱮᱥᱚᱱ ᱨᱮᱭᱟᱜ ᱡᱳᱨ ᱢᱮᱱᱟᱜᱼᱟ, ᱱᱮᱣ ᱨᱮᱭᱟᱜ ᱡᱳᱨ ᱢᱮᱱᱟᱜᱼᱟ, ᱢᱟᱹᱥᱤ ᱨᱮ ᱨᱮᱦᱮᱫᱚᱜ ᱨᱮᱭᱟᱜ ᱡᱳᱨ ᱢᱮᱱᱟᱜᱼᱟ᱾ ᱛᱤᱱᱨᱮ ᱟᱵᱚ ᱵᱚᱱ ᱨᱮᱦᱮᱫᱚᱜᱼᱟ, ᱡᱟᱦᱟᱸ ᱞᱮᱠᱟᱱᱟᱜ ᱵᱤᱰᱟᱹᱣ ᱟᱜ ᱜᱮ ᱟᱵᱚ ᱨᱮ ᱦᱤᱡᱩᱜ, ᱵᱟᱵᱚᱱ ᱧᱩᱨᱦᱟᱹᱜᱼᱟ᱾ ᱥᱚ ᱫᱩᱞᱟᱹᱲᱤᱭᱟᱹ, ᱟᱹᱰᱤ ᱩᱥᱟᱹᱨᱟ ᱤᱫᱤ ᱵᱚᱱᱤᱧ ᱠᱷᱚᱡᱽ ᱠᱟᱱᱟ᱾ ᱛᱮᱦᱮᱧ ᱤᱥᱚᱨᱟᱜ ᱠᱟᱛᱷᱟ ᱵᱚᱱ ᱪᱮᱫᱟ, ᱟᱨ ᱚᱱᱟ ᱫᱚ ᱤᱥᱚᱨ ᱵᱟᱵᱟ ᱟᱨ ᱩᱱᱤᱭᱟᱜ ᱨᱟᱡᱚᱥᱴᱤ ᱵᱟᱵᱚᱛ ᱨᱮ᱾ ᱟᱨ ᱚᱱᱟ ᱨᱮᱭᱟᱜ ᱢᱤᱫᱴᱮᱱ ᱠᱩᱠᱞᱤ ᱥᱮᱫ ᱛᱮ ᱤᱥᱚᱨᱟᱜ ᱠᱟᱛᱷᱟ ᱪᱮᱪᱮᱫ ᱤᱧ ᱮᱦᱚᱵᱟ, ᱟᱨ ᱚᱱᱟ ᱠᱩᱠᱞᱤ ᱫᱚ ᱦᱩᱭᱱᱟ, ᱤᱥᱚᱨ ᱫᱚᱭ ᱚᱠᱚᱭ ᱠᱟᱱᱟ? ᱟᱹᱰᱤ ᱥᱤᱢᱯᱚᱞ ᱟᱨ ᱥᱟᱫᱷᱟᱨᱚᱱ ᱠᱩᱠᱞᱤ ᱠᱟᱱᱟ, ᱢᱮᱱᱠᱷᱟᱱ ᱟᱵᱚ ᱵᱟᱰᱟᱭ ᱨᱮᱭᱟᱜ ᱡᱳᱨ ᱢᱮᱱᱟᱜ ᱛᱟᱵᱚᱱᱟ, ᱤᱥᱚᱨ ᱫᱚᱭ ᱚᱠᱚᱭ ᱠᱟᱱᱟ? ᱤᱥᱚᱨ ᱫᱚᱭ ᱦᱟᱦᱟᱲᱟ ᱜᱮᱭᱟ, ᱮᱠᱮᱱ ᱩᱱᱤ ᱮᱥᱠᱟᱨ ᱜᱮ ᱚᱠᱚᱭ ᱫᱚ ᱵᱟᱭ ᱥᱤᱨᱡᱟᱹᱣ ᱦᱚᱪᱚ ᱟᱠᱟᱱ᱾ ᱤᱥᱚᱨ ᱫᱚᱭ ᱦᱟᱦᱟᱲᱟ ᱜᱮᱭᱟ ᱟᱨ ᱩᱱᱤ ᱮᱥᱠᱟᱨ ᱜᱮ ᱚᱠᱚᱭ ᱫᱚ ᱵᱟᱭ ᱥᱤᱨᱡᱟᱹᱣ ᱟᱠᱟᱱ᱾ ᱯᱟᱹᱦᱤᱞ ᱠᱟᱛᱷᱟ, ᱯᱟᱹᱦᱤᱞ ᱨᱚᱲ ᱨᱩᱣᱟᱹᱲ ᱫᱚ ᱱᱚᱣᱟ ᱠᱟᱱᱟ ᱫᱩᱞᱟᱹᱲᱤᱭᱟᱹ᱾ ᱛᱤᱨᱮ ᱟᱵᱚ ᱵᱚᱱ ᱢᱮᱱᱟ ᱤᱥᱚᱨ ᱫᱚ ᱚᱠᱚᱭ ᱠᱟᱱᱟ, ᱟᱨ ᱚᱱᱟ ᱨᱮᱭᱟᱜ ᱡᱚᱵᱟᱵ ᱫᱚ ᱱᱚᱣᱟ ᱜᱮ ᱦᱩᱭᱩᱜᱼᱟ, ᱤᱥᱚᱨ ᱫᱚ ᱦᱟᱦᱟᱲᱟ ᱜᱮᱭᱟ ᱟᱨ ᱩᱱᱤ ᱮᱥᱠᱟᱨ ᱜᱮ ᱚᱠᱚᱭ ᱫᱚ ᱵᱟᱭ ᱥᱤᱨᱡᱟᱹᱣ ᱦᱚᱪᱚ ᱟᱠᱟᱱ᱾ ᱟᱹᱰᱤ ᱩᱛᱟᱹᱨ ᱠᱚᱫᱚ ᱥᱤᱨᱡᱟᱹᱣ ᱦᱚᱪᱚ ᱠᱟᱱᱟ ᱠᱚ᱾ ᱪᱟᱸᱫᱚ ᱵᱚᱱ ᱢᱮᱱ ᱠᱮᱭᱟ, ᱪᱟᱸᱫᱚ ᱦᱚᱸᱭ ᱥᱤᱨᱡᱟᱹᱣ ᱦᱚᱪᱚ ᱠᱟᱱᱟ, ᱵᱩᱨᱩ ᱦᱚᱸ ᱥᱤᱨᱡᱟᱹᱣ ᱦᱚᱪᱚ ᱠᱟᱱᱟ, ᱟᱨ ᱜᱟᱰᱟ, ᱫᱟᱨᱮ ᱱᱟᱹᱲᱤ ᱥᱟᱱᱟᱢᱟᱜ ᱥᱤᱨᱡᱟᱹᱣ ᱦᱚᱪᱚ ᱠᱟᱱᱟ, ᱡᱟᱱ ᱡᱟᱱᱣᱟᱨ ᱠᱚ ᱥᱤᱨᱡᱟᱹᱣ ᱦᱚᱪᱚ ᱠᱟᱱᱟ, ᱥᱟᱱᱟᱢ ᱠᱚ ᱥᱤᱨᱡᱟᱹᱣ ᱦᱚᱪᱚ ᱠᱟᱱᱟ᱾ ᱢᱮᱱᱠᱷᱟᱱ ᱩᱱᱤ ᱮᱥᱠᱟᱨ ᱜᱮ ᱚᱠᱚᱭ ᱫᱚ ᱵᱟᱭ ᱥᱤᱨᱡᱟᱹᱣ ᱦᱚᱪᱚ ᱠᱟᱱ, ᱚᱠᱚᱭ ᱫᱚ ᱥᱤᱥᱤᱨᱡᱟᱹᱣᱤᱡ ᱠᱟᱱᱮ, ᱟᱨ ᱚᱠᱚᱭ ᱫᱚ ᱦᱟᱦᱟᱲᱟ ᱜᱮ, ᱟᱡ ᱛᱮᱫ ᱜᱮ ᱦᱟᱦᱟᱲᱟ ᱜᱮ, ᱩᱱᱤ ᱠᱟᱱᱟᱭ ᱤᱥᱚᱨ ᱫᱚ᱾ ᱯᱟᱹᱦᱤᱞ ᱱᱟᱢᱵᱟᱨ, ᱩᱱᱤ ᱠᱟᱱᱟᱭ ᱤᱥᱚᱨ ᱫᱚ᱾ ᱚᱠᱚᱭᱟᱜ ᱫᱚ ᱮᱛᱚᱦᱚᱵ ᱟᱨ ᱢᱩᱪᱟᱹᱫ ᱦᱚᱸ ᱵᱟᱹᱱᱩᱜ ᱛᱟᱭ᱾ ᱚᱠᱚᱭᱟᱜ ᱫᱚ ᱱᱟ ᱮᱛᱚᱦᱚᱵ ᱢᱮᱱᱟᱜᱼᱟ, ᱱᱟ ᱢᱩᱪᱟᱹᱫ ᱢᱮᱱᱟᱜᱼᱟ᱾ ᱩᱱᱤᱭᱟᱜ ᱫᱚ ᱮᱛᱚᱦᱚᱵ ᱟᱨ ᱢᱩᱪᱟᱹᱫ ᱦᱚᱸ ᱵᱟᱹᱱᱩᱜᱼᱟ᱾ ᱥᱟᱱᱟᱢᱟᱜ ᱨᱮᱭᱟᱜ ᱮᱛᱚᱦᱚᱵ ᱟᱨ ᱢᱩᱪᱟᱹᱫ ᱢᱮᱱᱟᱜᱼᱟ᱾ ᱢᱟᱱᱣᱟᱣᱟᱜ ᱮᱛᱚᱦᱚᱵ ᱟᱨ ᱢᱩᱪᱟᱹᱫ ᱢᱮᱱᱟᱜᱼᱟ᱾ ᱡᱟᱱᱣᱟᱨᱟᱜ ᱮᱛᱚᱦᱚᱵ ᱟᱨ ᱢᱩᱪᱟᱹᱫ ᱢᱮᱱᱟᱜᱼᱟ᱾ ᱥᱟᱱᱟᱢ ᱥᱤᱨᱡᱚᱱ ᱨᱮᱭᱟᱜ ᱮᱛᱚᱦᱚᱵ ᱟᱨ ᱢᱩᱪᱟᱹᱫ ᱢᱮᱱᱟᱜᱼᱟ᱾ ᱢᱮᱱᱠᱷᱟᱱ ᱤᱥᱚᱨ ᱫᱚ ᱩᱱᱤ ᱠᱟᱱᱟᱭ ᱚᱠᱚᱭ ᱫᱚ ᱮᱛᱚᱦᱚᱵ ᱦᱚᱸ ᱵᱟᱹᱱᱩᱜ ᱛᱟᱭ ᱟᱨ ᱢᱩᱪᱟᱹᱫ ᱦᱚᱸ ᱵᱟᱹᱱᱩᱜ ᱛᱟᱭ᱾ ᱩᱱᱤᱭᱟᱜ ᱢᱚᱡᱽ ᱛᱮᱫ ᱫᱚ ᱢᱚᱦᱤᱢᱟᱣᱟᱱ ᱜᱮᱛᱟᱭᱟ᱾ ᱩᱱᱤᱭᱟᱜ ᱢᱚᱡᱽ ᱛᱮᱫ ᱢᱚᱦᱤᱢᱟᱣᱟᱱ ᱜᱮᱛᱟᱭᱟ᱾ ᱠᱟᱛᱷᱟ ᱛᱮ ᱚᱦᱚᱜᱮᱢ ᱞᱟᱹᱭ ᱥᱚᱫᱚᱨ ᱪᱟᱵᱟ ᱫᱟᱲᱮ ᱠᱮᱭᱟ᱾ ᱟᱵᱚ ᱴᱷᱮᱱ ᱠᱟᱛᱷᱟ, ᱢᱟᱱᱣᱟ ᱴᱷᱮᱱ ᱠᱟᱛᱷᱟ ᱵᱟᱹᱱᱩᱜᱼᱟ ᱩᱱᱤᱭᱟᱜ ᱵᱷᱟᱹᱜᱤ ᱛᱮ, ᱩᱱᱤᱭᱟᱜ ᱢᱚᱡᱽ ᱛᱮ, ᱩᱱᱤᱭᱟᱜ ᱢᱚᱦᱤᱢᱟ ᱡᱮ ᱟᱢᱮᱢ ᱞᱟᱹᱭ ᱥᱚᱫᱚᱨ ᱫᱟᱲᱮ ᱛᱟᱭᱟ᱾ ᱩᱱᱟᱹᱜ ᱜᱮ ᱢᱚᱡᱟ, ᱩᱱᱟᱹᱜ ᱜᱮ ᱢᱚᱦᱤᱢᱟᱣᱟᱱ ᱜᱮᱭᱟ᱾ ᱟᱵᱚ ᱴᱷᱮᱱ ᱚᱱᱠᱟᱱ ᱥᱚᱵᱫᱚ ᱵᱟᱹᱱᱩᱜᱼᱟ ᱤᱥᱚᱨ ᱞᱟᱹᱜᱤᱫ ᱛᱮ, ᱩᱱᱤᱭᱟᱜ ᱢᱚᱦᱤᱢᱟ ᱮᱢᱟᱭ ᱞᱟᱹᱜᱤᱫ ᱛᱮ᱾ ᱩᱱᱟᱹᱜ ᱜᱮ ᱢᱚᱡᱟ᱾ ᱥᱚ ᱚᱱᱟ ᱤᱭᱟᱹᱛᱮ ᱩᱱᱤ ᱠᱟᱱᱟᱭ ᱤᱥᱚᱨ ᱫᱚ, ᱚᱠᱚᱭ ᱫᱚ ᱟᱢ ᱴᱷᱮᱱ ᱠᱟᱛᱷᱟ ᱜᱮ ᱵᱟᱹᱱᱩᱜ ᱩᱱᱤ ᱢᱚᱦᱤᱢᱟ ᱮᱢᱟᱣᱟᱭ ᱞᱟᱹᱜᱤᱫ᱾ ᱩᱱᱤ ᱫᱚ ᱥᱚᱨᱚᱥ ᱫᱩᱞᱟᱹᱲ ᱟᱨ ᱡᱷᱟᱞᱠᱟᱜ ᱠᱟᱱ ᱢᱟᱨᱥᱟᱞ ᱛᱮ ᱵᱮᱱᱟᱣ ᱟᱠᱟᱱᱟ᱾ ᱥᱚᱨᱚᱥ ᱫᱩᱞᱟᱹᱲ, ᱢᱟᱱᱣᱟᱣᱟᱜ ᱫᱩᱞᱟᱹᱲ ᱫᱚ ᱥᱣᱟᱨᱛᱷᱤ ᱫᱩᱞᱟᱹᱲ ᱠᱟᱱᱟ, ᱠᱚᱱᱰᱤᱥᱚᱱᱟᱞ ᱫᱩᱞᱟᱹᱲ ᱠᱟᱱᱟ᱾ ᱢᱮᱱᱠᱷᱟᱱ ᱩᱱᱤᱭᱟᱜ ᱫᱩᱞᱟᱹᱲ ᱫᱚ ᱥᱚᱨᱚᱥ ᱜᱮᱛᱟᱭᱟ, ᱡᱚᱛᱚ ᱫᱩᱞᱟᱹᱲ ᱠᱷᱚᱱ ᱥᱚᱨᱚᱥ ᱜᱮᱛᱟᱭᱟ, ᱡᱚᱛᱚ ᱫᱩᱞᱟᱹᱲ ᱠᱷᱚᱱ ᱥᱚᱨᱚᱥ ᱜᱮᱛᱟᱭᱟ᱾ ᱟᱨ ᱡᱷᱟᱞᱠᱟᱣ ᱠᱟᱱ ᱢᱟᱨᱥᱟᱞ ᱛᱮ ᱵᱮᱱᱟᱣ ᱠᱟᱱᱟ, ᱫᱩᱞᱟᱹᱲ ᱛᱮ ᱯᱮᱨᱮᱡ ᱜᱮᱭᱟ, ᱫᱩᱞᱟᱹᱲ ᱛᱮ ᱵᱮᱱᱟᱣ ᱦᱚᱪᱚ ᱠᱟᱱᱟ᱾ ᱩᱱᱤᱭᱟᱜ ᱟᱨ ᱢᱤᱫᱴᱮᱡ ᱧᱩᱛᱩᱢ ᱵᱟᱭᱵᱮᱞᱮ ᱢᱮᱱᱮᱫ ᱠᱟᱱᱟ, ᱩᱱᱤᱭᱟᱜ ᱧᱩᱛᱩᱢ ᱫᱚ ᱫᱩᱞᱟᱹᱲ ᱠᱟᱱ ᱛᱟᱭᱟ᱾ ᱢᱤᱫ ᱠᱟᱛᱷᱟ ᱫᱚ ᱢᱮᱱ ᱠᱮᱭᱟ, ᱩᱱᱤᱭᱟᱜ ᱧᱩᱛᱩᱢ ᱫᱚ ᱫᱩᱞᱟᱹᱲ ᱠᱟᱱ ᱛᱟᱭᱟ᱾ ᱤᱥᱚᱨᱟᱜ ᱟᱨ ᱢᱤᱫᱴᱮᱱ ᱧᱩᱛᱩᱢ ᱫᱚ ᱫᱩᱞᱟᱹᱲ ᱠᱟᱱᱟ᱾ ᱟᱨ ᱩᱱᱤ ᱫᱚ ᱡᱷᱟᱞᱠᱟᱣ ᱠᱟᱱ ᱢᱟᱨᱥᱟᱞ ᱛᱮ ᱵᱮᱱᱟᱣ ᱟᱠᱟᱱᱟ᱾ ᱡᱷᱟᱞᱠᱟᱣ ᱠᱟᱱ ᱢᱟᱨᱥᱟᱞ᱾ ᱤᱥᱚᱨᱟᱜ ᱢᱤᱫᱴᱮᱱ ᱨᱩᱯ ᱡᱩᱫᱤ ᱟᱵᱚ ᱢᱮᱱ ᱞᱮᱠᱷᱟᱱ, ᱩᱱᱤ ᱫᱚ ᱫᱩᱞᱟᱹᱲ ᱟᱨ ᱩᱱᱤ ᱫᱚ ᱢᱟᱨᱥᱟᱞ᱾ ᱩᱱᱤ ᱫᱚ ᱫᱩᱞᱟᱹᱲ ᱟᱨ ᱩᱱᱤ ᱫᱚ ᱢᱟᱨᱥᱟᱞ ᱠᱟᱱᱟᱭ᱾ ᱟᱨ ᱤᱥᱚᱨ ᱫᱚ ᱩᱱᱤ ᱠᱟᱱᱟᱭ, ᱩᱱᱤ ᱴᱷᱮᱱ ᱫᱚ ᱪᱮᱫ ᱦᱚᱸ ᱚᱱᱠᱟᱱᱟᱜ ᱵᱟᱹᱱᱩᱜᱼᱟ ᱚᱠᱟᱴᱟᱜ ᱫᱚ ᱵᱟᱭ ᱫᱟᱲᱮᱭᱟᱜᱼᱟ᱾ ᱪᱮᱫ ᱦᱚᱸ ᱚᱱᱠᱟᱱᱟᱜ ᱫᱚ ᱵᱟᱹᱱᱩᱜᱼᱟ ᱩᱱᱤ ᱴᱷᱮᱱ ᱚᱠᱟᱴᱟᱜ ᱫᱚ ᱵᱟᱭ ᱫᱟᱲᱮᱭᱟᱜᱼᱟ᱾ ᱚᱱᱟᱛᱮ ᱟᱵᱚ ᱵᱚᱱ ᱵᱟᱰᱟᱭ ᱢᱟ ᱫᱩᱞᱟᱹᱲᱤᱭᱟᱹ, ᱩᱱᱤ ᱤᱥᱚᱨ ᱴᱷᱮᱱ ᱛᱤᱨᱮ ᱟᱵᱚ ᱵᱚᱱ ᱦᱤᱡᱩᱜᱼᱟ, ᱟᱵᱚ ᱴᱷᱮᱱ ᱪᱮᱫ ᱦᱚᱸ ᱚᱥᱚᱢᱵᱷᱚᱵ ᱫᱚ ᱵᱟᱹᱱᱩᱜᱼᱟ᱾ ᱪᱮᱫ ᱦᱚᱸ ᱚᱥᱚᱢᱵᱷᱚᱵ ᱫᱚ ᱵᱟᱝ ᱦᱩᱭᱩᱜᱼᱟ ᱛᱤᱨᱮ ᱟᱵᱚ ᱩᱱᱤ ᱤᱥᱚᱨ ᱴᱷᱮᱱ ᱵᱚᱱ ᱦᱤᱡᱩᱜᱼᱟ᱾ ᱮᱱᱛᱮᱫ ᱩᱱᱤ ᱴᱷᱮᱱ ᱫᱚ ᱚᱱᱠᱟᱱᱟᱜ ᱪᱮᱫ ᱦᱚᱸ ᱵᱟᱹᱱᱩᱜᱼᱟ ᱡᱮ ᱚᱠᱟᱴᱟᱜ ᱫᱚ ᱵᱟᱭ ᱫᱟᱲᱮᱭᱟᱜᱼᱟ᱾ ᱟᱭᱢᱟ ᱚᱠᱛᱮ ᱨᱮ ᱨᱩᱣᱟᱹ ᱦᱟᱹᱥᱩ ᱚᱠᱛᱮ ᱨᱮ ᱟᱵᱚ ᱰᱚᱠᱴᱚᱨ ᱴᱷᱮᱱ ᱵᱚᱱ ᱪᱟᱞᱟᱜᱼᱟ, ᱡᱟᱦᱟᱸ ᱨᱮ ᱟᱵᱚ ᱵᱚᱱ ᱪᱟᱞᱟᱜᱼᱟ ᱵᱟᱧᱪᱟᱣ ᱞᱟᱹᱜᱤᱫ, ᱵᱟᱵᱚᱱ ᱵᱟᱧᱪᱟᱣ ᱫᱟᱲᱮᱭᱟᱜᱼᱟ᱾ ᱟᱨ ᱰᱚᱠᱴᱚᱨ ᱵᱟᱠᱚ ᱵᱟᱧᱪᱟᱣ ᱫᱟᱲᱮᱭᱟᱵᱚᱱᱟ, ᱩᱱᱠᱩ ᱠᱚ ᱞᱟᱹᱭ ᱢᱩᱪᱟᱹᱫ ᱫᱟᱲᱮᱭᱟᱵᱚᱱᱟ᱾ ᱡᱟᱦᱟᱸᱭ ᱴᱷᱮᱱ ᱵᱟᱧᱪᱟᱣ ᱞᱟᱹᱜᱤᱫ ᱵᱚᱱ ᱫᱟᱹᱲ ᱤᱫᱤᱭᱟ, ᱩᱱᱠᱩ ᱵᱟᱠᱚ ᱵᱟᱧᱪᱟᱣ ᱫᱟᱲᱮᱭᱟᱵᱚᱱᱟ᱾ ᱩᱱᱠᱩ ᱠᱚ ᱥᱟᱨᱮᱱᱰᱟᱨᱚᱜᱼᱟ ᱠᱚ, ᱩᱱᱠᱩ ᱠᱚ ᱢᱮᱱᱟ, "ᱵᱟᱹᱧ ᱵᱟᱧᱪᱟᱣ ᱫᱟᱲᱮᱭᱟᱢᱟ, ᱵᱟᱞᱮ ᱵᱟᱧᱪᱟᱣ ᱫᱟᱲᱮᱭᱟᱢᱟ᱾" ᱢᱮᱱᱠᱷᱟᱱ ᱩᱱᱤ ᱤᱥᱚᱨ ᱴᱷᱮᱱ ᱟᱢ ᱫᱟᱹᱲ ᱟᱹᱜᱩᱭ ᱢᱮ, ᱩᱱᱤ ᱴᱷᱮᱱ ᱪᱮᱫ ᱦᱚᱸ ᱚᱥᱚᱢᱵᱷᱚᱵ ᱵᱟᱹᱱᱩᱜᱼᱟ᱾ ᱩᱱᱤ ᱴᱷᱮᱱ ᱜᱮ, ᱩᱱᱤ ᱤᱥᱚᱨ ᱴᱷᱮᱱ ᱜᱮ ᱵᱟᱧᱪᱟᱣ ᱫᱚ ᱢᱮᱱᱟᱜᱼᱟ᱾ ᱟᱨ ᱥᱟᱱᱟᱢᱟᱜ ᱫᱚ ᱩᱱᱤ ᱤᱥᱚᱨ ᱜᱮ ᱫᱟᱲᱮᱭᱟᱜᱼᱟ᱾ ᱫᱷᱟᱹᱨᱛᱤ ᱨᱮᱱ ᱚᱠᱚᱭ ᱢᱟᱱᱣᱟ, ᱚᱠᱚᱭ ᱵᱩᱫᱽᱫᱷᱤᱡᱤᱵᱤ ᱴᱷᱮᱱ ᱜᱮ ᱚᱱᱟ ᱨᱩᱠᱷᱤᱭᱟᱹ ᱵᱟᱹᱱᱩᱜᱼᱟ, ᱥᱮ ᱵᱟᱭ ᱫᱟᱲᱮᱭᱟᱢᱟ, ᱮᱠᱮᱱ ᱩᱱᱤ ᱤᱥᱚᱨ ᱴᱷᱮᱱ ᱜᱮ᱾ ᱤᱥᱚᱨ ᱫᱚ ᱟᱵᱚ ᱵᱚᱱ ᱧᱮᱞ ᱧᱟᱢᱮᱫ ᱠᱟᱱ, ᱟᱵᱚ ᱵᱮᱲᱦᱟᱭ ᱛᱮ ᱥᱟᱱᱟᱢᱟᱜ ᱮ ᱥᱤᱨᱡᱟᱹᱣ ᱟᱠᱟᱫᱟ᱾ ᱵᱟᱝ ᱫᱚ ᱧᱮᱞ ᱧᱟᱢᱚᱜᱼᱟ ᱠᱚ, ᱵᱟᱝ ᱫᱚ ᱵᱟᱭ ᱧᱮᱞ ᱧᱟᱢᱚᱜᱼᱟ ᱠᱚ᱾ ᱟᱵᱚ ᱵᱮᱲᱦᱟᱭ ᱛᱮ ᱤᱧ ᱢᱮᱱ ᱞᱮᱠᱟ ᱵᱤᱨ ᱵᱩᱨᱩ, ᱫᱟᱨᱮ ᱱᱟᱹᱲᱤ, ᱜᱟᱰᱟ ᱥᱚᱰᱚᱜ, ᱡᱟᱱ ᱡᱟᱱᱣᱟᱨ ᱠᱚ ᱟᱨ ᱮᱢᱟᱱ ᱛᱮᱭᱟᱜ ᱡᱟ ᱠᱤᱪᱷᱩ ᱟᱵᱚ ᱵᱚᱱ ᱧᱮᱞ ᱮᱫᱟ, ᱵᱟᱝ ᱫᱚ ᱥᱮᱨᱢᱟ ᱨᱮᱵᱚᱱ ᱧᱮᱞᱮᱫ ᱠᱟᱱ, ᱵᱟᱝ ᱫᱚ ᱫᱷᱟᱹᱨᱛᱤ ᱨᱮᱵᱚᱱ ᱧᱮᱞᱮᱫ ᱠᱟᱱ, ᱵᱟᱝ ᱫᱚ ᱞᱮᱧᱚᱜ ᱴᱩᱸᱰᱟᱹᱝᱚᱜ ᱠᱚ, ᱵᱟᱝ ᱫᱚ ᱫᱟᱜ ᱵᱷᱤᱛᱨᱤ ᱨᱮᱱ ᱠᱚ, ᱥᱟᱱᱟᱢᱟᱜ ᱜᱮ ᱚᱠᱟ ᱵᱚᱱ ᱧᱮᱞᱮᱫ ᱠᱟᱱ, ᱥᱟᱱᱟᱢᱟᱜ ᱩᱱᱤ ᱫᱚᱭ ᱥᱤᱨᱡᱟᱹᱣ ᱟᱠᱟᱫᱟ᱾ ᱥᱟᱱᱟᱢᱟᱜ ᱩᱱᱤ ᱠᱟᱱᱟᱭ ᱤᱥᱚᱨ ᱫᱚ, ᱚᱠᱚᱭ ᱫᱚ ᱥᱟᱱᱟᱢᱟᱜ ᱮ ᱥᱤᱨᱡᱟᱹᱣ ᱟᱠᱟᱫ᱾ ᱤᱥᱚᱨ ᱫᱚ ᱩᱱᱤ ᱫᱚ ᱵᱟᱭ ᱦᱩᱭ ᱫᱟᱲᱮᱭᱟᱜᱼᱟ ᱚᱠᱟᱴᱟᱜ ᱫᱚ ᱥᱤᱨᱡᱟᱹᱣ ᱜᱮ, ᱚᱱᱟ ᱫᱚ ᱵᱟᱝ᱾ ᱚᱱᱟ ᱥᱤᱨᱡᱟᱹᱣ ᱜᱮ, ᱚᱱᱟ ᱫᱚ ᱤᱥᱚᱨ ᱜᱮ ᱥᱤᱨᱡᱟᱹᱣ ᱟᱠᱟᱫᱟ᱾ ᱟᱹᱰᱤ ᱩᱛᱟᱹᱨ ᱠᱚ ᱚᱠᱚᱭ ᱫᱚ ᱟᱵᱚ ᱵᱟᱵᱚᱱ ᱧᱮᱞ ᱧᱟᱢᱮᱫ ᱠᱚ, ᱥᱮᱨᱢᱟ ᱨᱮ ᱟᱨ ᱥᱮ ᱫᱷᱟᱹᱨᱛᱤ ᱨᱮᱦᱚᱸ ᱟᱵᱚ ᱵᱟᱵᱚᱱ ᱵᱟᱰᱟᱭ ᱟᱠᱟᱫ ᱠᱚ, ᱩᱱᱠᱩ ᱠᱚᱦᱚᱸ ᱤᱥᱚᱨ ᱫᱚᱭ ᱥᱤᱨᱡᱟᱹᱣ ᱟᱠᱟᱫ ᱠᱚᱣᱟ᱾ ᱟᱨ ᱩᱱᱠᱩ ᱠᱚᱦᱚᱸ ᱟᱭᱟᱜ ᱫᱩᱞᱟᱹᱲ ᱛᱮᱠᱚ ᱯᱮᱨᱮᱡ ᱜᱮᱭᱟ᱾ ᱟᱨ ᱩᱱᱠᱩ ᱦᱚᱸ ᱩᱱᱤ ᱤᱥᱚᱨᱟᱜ ᱫᱩᱞᱟᱹᱲ ᱨᱩᱣᱟᱹᱲ ᱠᱟᱛᱟᱭ ᱞᱟᱹᱜᱤᱫ ᱩᱱᱤ ᱤᱥᱚᱨ ᱠᱚ ᱡᱚᱦᱟᱨᱟᱭ ᱠᱟᱱᱟ, ᱩᱱᱤ ᱤᱥᱚᱨ ᱠᱚ ᱥᱟᱨᱦᱟᱣ ᱫᱮ ᱠᱟᱱᱟ, ᱡᱟᱣ ᱜᱮᱠᱚ ᱥᱟᱨᱦᱟᱣ ᱫᱮ ᱠᱟᱱᱟ᱾ ᱴᱷᱤᱠ ᱚᱱᱠᱟ ᱜᱮ ᱩᱱᱤ ᱤᱥᱚᱨ ᱫᱚ ᱧᱮᱞ ᱧᱟᱢᱚᱜ ᱠᱚ ᱢᱩᱫᱽ ᱨᱮ ᱪᱟᱸᱫᱳ ᱠᱚ ᱟᱨ ᱵᱟᱝ ᱧᱮᱞ ᱧᱟᱢᱚᱜ, ᱵᱟᱝ ᱞᱮᱠᱷᱟ ᱪᱟᱵᱟ ᱫᱟᱲᱮᱭᱟᱠᱚ ᱢᱩᱫᱽ ᱨᱮ ᱤᱯᱤᱞ ᱠᱚᱦᱚᱸ ᱤᱥᱚᱨ ᱫᱚᱭ ᱥᱤᱨᱡᱟᱹᱣ᱾ ᱟᱨ ᱫᱷᱟᱹᱨᱛᱤ ᱨᱮ ᱢᱮᱱᱟᱜ ᱥᱟᱱᱟᱢᱟᱜ ᱠᱚ ᱜᱮ ᱩᱱᱤ ᱤᱥᱚᱨ ᱫᱚᱭ ᱵᱮᱱᱟᱣ ᱠᱮᱫᱟ, ᱥᱟᱱᱟᱢᱟᱜ ᱠᱚ᱾ ᱪᱮᱫᱟᱜ ᱡᱮ ᱤᱥᱚᱨ ᱫᱚ ᱥᱟᱹᱨᱤ ᱫᱩᱞᱟᱹᱲ ᱠᱟᱱᱟᱭ ᱟᱨ ᱩᱱᱤᱭᱮ ᱠᱟᱹᱢᱤᱭᱮᱫ ᱠᱟᱱ ᱥᱟᱱᱟᱢᱟᱜ ᱫᱚ ᱵᱷᱟᱜᱮ ᱜᱮᱭᱟ᱾ ᱚᱠᱟ ᱤᱥᱚᱨᱮ ᱠᱟᱹᱢᱤᱭᱮᱫ ᱠᱟᱱ ᱥᱟᱱᱟᱢᱟᱜ ᱜᱮ ᱵᱷᱟᱜᱮ ᱜᱮᱭᱟ᱾ ᱫᱩᱞᱟᱹᱲᱤᱭᱟᱹ, ᱟᱵᱚ ᱵᱚᱱ ᱦᱩᱫᱤᱥᱟ, ᱚᱠᱟ ᱠᱚ ᱵᱷᱟᱜᱮᱭᱟᱜ ᱠᱟᱱ, ᱚᱱᱟ ᱫᱚ ᱤᱥᱚᱨ ᱥᱮᱫ ᱠᱷᱚᱱ ᱠᱟᱱᱟ ᱢᱮᱱᱛᱮ ᱟᱵᱚ ᱵᱚᱱ ᱵᱩᱡᱷᱟᱹᱣᱟ᱾ ᱚᱠᱟᱴᱟᱜ ᱫᱚ ᱵᱟᱹᱲᱤᱡᱟᱜ ᱠᱟᱱᱟ, ᱚᱱᱟ ᱫᱚ ᱟᱵᱚ ᱱᱤᱭᱟᱹ ᱵᱚᱱ ᱵᱟᱰᱟᱭ ᱠᱟᱜ ᱢᱟ, ᱚᱱᱟ ᱫᱚ ᱥᱮᱛᱟᱱ ᱥᱮᱫ ᱠᱷᱚᱱ ᱠᱟᱱᱟ᱾ ᱡᱟᱦᱟᱱᱟᱜ ᱜᱮ ᱵᱷᱟᱜᱮᱭᱟᱜ, ᱚᱱᱟ ᱫᱚ ᱤᱥᱚᱨ ᱥᱮᱱ ᱠᱷᱚᱱ᱾ ᱩᱱᱤᱭᱮ ᱥᱤᱨᱡᱟᱹᱣ ᱟᱠᱟᱫ ᱥᱟᱱᱟᱢᱟᱜ ᱜᱮ ᱟᱹᱰᱤ ᱱᱟᱯᱟᱭ ᱜᱮᱭᱟ, ᱟᱨ ᱚᱱᱟ ᱠᱚᱦᱚᱸ ᱫᱩᱞᱟᱹᱲ ᱟᱨ ᱥᱩᱞᱩᱠ ᱛᱮ ᱥᱟᱱᱟᱢᱟᱜ ᱫᱩᱞ ᱯᱮᱨᱮᱡ ᱜᱮᱭᱟ᱾ ᱥᱟᱱᱟᱢᱟᱜ ᱫᱩᱞ ᱯᱮᱨᱮᱡ ᱜᱮᱭᱟ᱾ ᱫᱩᱞᱟᱹᱲᱤᱭᱟᱹ, ᱱᱚᱣᱟ ᱠᱟᱛᱷᱟ ᱦᱚᱯᱚᱱ ᱠᱟᱛᱷᱟ ᱛᱮ ᱤᱥᱚᱨ ᱵᱟᱵᱟ ᱥᱟᱱᱟᱢ ᱠᱚ ᱵᱷᱚᱨ ᱵᱚᱱ ᱢᱟ᱾ ᱟᱨᱦᱚᱸ ᱟᱵᱚ ᱫᱚᱥᱟᱨᱟᱜ ᱵᱚᱱ ᱪᱮᱫ ᱤᱫᱤᱭᱟ, ᱱᱮᱠᱥᱴ ᱟᱵᱚ ᱵᱚᱱ ᱪᱮᱫᱟ, ᱱᱮᱠᱥᱴ ᱮᱯᱤᱥᱳᱰ ᱨᱮ ᱟᱨᱦᱚᱸ ᱟᱵᱚ ᱵᱚᱱ ᱪᱮᱫᱟ, ᱫᱟᱨᱟᱭ ᱠᱟᱱ ᱮᱯᱤᱥᱳᱰ ᱨᱮ ᱟᱵᱚ ᱵᱚᱱ ᱪᱮᱫᱟ, ᱧᱮᱞ ᱤᱫᱤᱭᱟᱵᱚᱱ ᱪᱮᱫᱟᱜ ᱤᱥᱚᱨ ᱫᱚ ᱢᱟᱱᱣᱟᱭ ᱵᱮᱱᱟᱣ ᱠᱮᱫᱮᱭᱟ᱾ ᱦᱤᱡᱩᱜ ᱵᱷᱤᱰᱤᱭᱳ ᱨᱮ ᱡᱳᱨ ᱵᱚᱱ ᱧᱮᱞᱟ, ᱢᱟᱱᱣᱟ ᱪᱮᱫᱟᱜ ᱵᱚᱱ ᱵᱮᱱᱟᱣ ᱦᱚᱪᱚᱭᱮᱱᱟ, ᱟᱵᱚ ᱪᱮᱫᱟᱜ ᱵᱚᱱ ᱵᱮᱱᱟᱣ ᱦᱚᱪᱚᱭᱮᱱᱟ, ᱤᱥᱚᱨ ᱫᱚ ᱢᱟᱱᱣᱟ ᱪᱮᱫᱟᱜ ᱮ ᱵᱮᱱᱟᱣ, ᱚᱱᱟ ᱵᱟᱵᱚᱛ ᱨᱮ ᱟᱵᱚ ᱵᱚᱱ ᱪᱮᱫᱟ᱾ ᱢᱟ ᱡᱚᱛᱚ ᱠᱚ ᱡᱚᱭ ᱢᱟᱹᱥᱤ᱾